ᱢᱟᱱᱟᱣᱮᱫ ᱠᱟᱱᱟ᱾ ᱩᱭᱦᱟᱹᱨ ᱯᱮ, 200 ᱵᱚᱪᱷᱚᱨ, 70 ᱥᱟᱞ, ᱚᱱᱟ ᱨᱮᱭᱟᱜ ᱟᱨᱦᱚᱸ 5 ᱥᱟᱞ, 275 ᱫᱷᱟᱣ ᱟᱜ ᱡᱟᱱᱟᱢ ᱢᱟᱦᱟ᱾ ᱢᱟᱱᱮ ᱵᱷᱟᱨᱚᱛ ᱫᱤᱥᱚᱢ ᱨᱮᱫᱚ ᱤᱝᱨᱮᱡᱽ ᱠᱚ ᱟᱡᱟᱫ ᱠᱚ ᱨᱮᱭᱟᱜ ᱯᱨᱚᱛᱷᱚᱢ ᱟᱱᱫᱳᱞᱚᱱ ᱫᱚ ᱤᱛᱤᱦᱟᱥ ᱨᱮᱠᱚ ᱚᱞ ᱟᱠᱟᱫᱟ ᱪᱮᱫ? ᱡᱮ 1857 ᱨᱮ ᱡᱟᱦᱟᱸ ᱢᱩᱜᱷᱚᱞ ᱯᱟᱱᱰᱮᱭᱟᱜ ᱟᱹᱭᱩᱨ ᱛᱮ ᱥᱤᱯᱟᱦᱤ ᱵᱤᱫᱽᱨᱳᱦ ᱦᱩᱭ ᱞᱮᱱᱟ, ᱚᱱᱟᱜᱮ ᱵᱷᱟᱨᱚᱛ ᱨᱮᱭᱟᱜ ᱟᱡᱟᱫᱤ ᱨᱮᱭᱟᱜ ᱟᱱᱫᱳᱞᱚᱱ ᱫᱚ ᱠᱟᱱᱟ ᱵᱚᱞᱮ᱾ ᱠᱤᱱᱛᱩ ᱚᱱᱟ ᱠᱷᱚᱱ 200 ᱥᱟᱞ ᱢᱟᱲᱟᱝ, 1771 ᱥᱟᱞ ᱠᱷᱚᱱ ᱛᱤᱞᱠᱟᱹ ᱢᱩᱨᱢᱩ ᱱᱩᱠᱩ ᱵᱨᱤᱴᱤᱥ ᱵᱤᱨᱳᱫᱷ ᱨᱮ ᱚᱛ ᱦᱟᱥᱟ ᱡᱟᱜᱟ, ᱡᱟᱜᱟ ᱡᱩᱢᱤ, ᱟᱵᱚ ᱪᱮᱛᱟᱱ ᱨᱮ ᱢᱟᱦᱟᱡᱚᱱ ᱯᱨᱚᱛᱷᱟ, ᱡᱟᱦᱟᱸ ᱫᱚ ᱢᱤᱫ ᱯᱟᱨᱞᱟ ᱦᱩᱲᱩᱢ ᱦᱟᱛᱟᱣ ᱠᱮᱫ ᱠᱷᱟᱡ ᱟᱢᱟᱜ ᱢᱤᱫ ᱦᱟᱯᱛᱟ ᱨᱮᱜᱮ 5 ᱢᱚᱱ ᱦᱩᱲᱩ ᱮᱢᱚᱜ ᱦᱩᱭᱩᱜ ᱛᱟᱢᱟ, ᱚᱱᱠᱟᱱᱟᱜ ᱠᱟᱹᱱᱩᱱ ᱠᱚ ᱞᱟᱹᱜᱩ ᱠᱮᱫᱟ᱾ ᱟᱨ ᱚᱱᱟ ᱥᱛᱷᱤᱛᱤ ᱨᱮ ᱛᱤᱞᱠᱟᱹ ᱢᱩᱨᱢᱩ ᱱᱚᱣᱟ ᱵᱟᱭ ᱧᱮᱞ ᱥᱟᱦᱟᱣ ᱫᱟᱲᱮᱭᱟᱫᱟ ᱛᱮ ᱩᱱᱠᱩ ᱤᱝᱨᱮᱡᱽ ᱵᱤᱨᱳᱫᱷ ᱨᱮ ᱱᱚᱣᱟ ᱦᱩᱞ ᱮ ᱮᱦᱚᱵ ᱠᱮᱫᱟ᱾ ᱟᱨ ᱚᱱᱟ ᱦᱩᱞ ᱫᱚ ᱦᱩᱞ ᱦᱩᱞ ᱛᱮ ᱩᱱᱤ 1784 ᱫᱷᱟᱹᱵᱤᱡ ᱮ ᱦᱩᱞ ᱠᱮᱫᱟ᱾ ᱩᱭᱦᱟᱹᱨ ᱯᱮ ᱛᱤᱱᱟᱹᱜ ᱡᱤᱞᱤᱧ᱾ ᱤᱱ ᱚᱠᱛᱮ ᱨᱮ ᱩᱱᱤᱭᱟᱜ ᱩᱢᱮᱨ ᱫᱚ ᱛᱤᱱᱟᱹᱜ ᱛᱟᱦᱮᱸ ᱠᱟᱱᱟ? ᱥᱩᱢᱩᱝ 21 ᱵᱚᱪᱷᱚᱨ᱾ ᱫᱮᱞᱟ ᱡᱟᱛᱮ ᱟᱢᱟᱜ ᱩᱯᱨᱩᱢ ᱮᱢ ᱞᱟᱦᱟ ᱥᱮᱫ ᱦᱮᱡ ᱠᱟᱛᱮᱢ ᱮᱢ ᱛᱟᱢ ᱢᱟ᱾ ᱛᱚ ᱜᱚᱢᱠᱮ, ᱟᱹᱰᱤ ᱟᱹᱰᱤ ᱥᱟᱨᱦᱟᱣ᱾ ᱛᱚ ᱱᱤᱭᱟᱹ ᱛᱟᱭᱱᱚᱢ ᱟᱨ ᱱᱚᱣᱟ ᱟᱛᱳ ᱨᱮᱱ, ᱱᱚᱣᱟ ᱥᱤᱥᱴᱤ ᱟᱛᱳ ᱨᱮᱱ ᱜᱮ ᱢᱟᱹᱡᱷᱤ ᱞᱚᱠᱷᱤᱨᱟᱢ ᱴᱩᱰᱩ ᱜᱚᱢᱠᱮ, ᱟᱢᱤᱧ ᱱᱮᱦᱚᱨᱟᱢ ᱠᱟᱱᱟ, ᱫᱮᱞᱟ ᱥᱟᱢᱟᱝ ᱥᱮᱫ ᱦᱮᱡ ᱠᱟᱛᱮ ᱟᱢᱟᱜ ᱩᱯᱨᱩᱢ ᱮᱢ ᱛᱟᱢ ᱢᱟ᱾ ᱛᱚ ᱚᱠᱟ ᱥᱮᱫ ᱪᱚ ᱪᱟᱞᱟᱣ ᱠᱟᱱᱟ, ᱢᱟ ᱦᱮᱡ ᱞᱮᱱᱠᱷᱟᱱ ᱟᱵᱚᱱ ᱮᱱᱛᱮ᱾ ᱛᱚ ᱴᱷᱤᱠ ᱜᱮᱭᱟ, ᱚᱠᱟ ᱥᱮᱫ ᱨᱮ ᱪᱚᱝ ᱢᱮᱱᱟᱭᱟ, ᱦᱮᱡ ᱞᱮᱱᱠᱷᱟᱱ ᱩᱱᱤᱭᱟᱜ ᱩᱯᱨᱩᱢ ᱵᱚᱱ ᱧᱮᱞᱟ᱾ ᱟᱫᱚ ᱱᱚᱣᱟ ᱯᱮᱲᱟ ᱩᱯᱨᱩᱢ ᱫᱚ ᱱᱚᱰᱮ ᱜᱤᱧ ᱛᱷᱩᱠᱩᱢ ᱦᱟᱛᱟᱲ ᱠᱟᱜ ᱠᱟᱱᱟ᱾ ᱟᱨ ᱚᱱᱟ ᱥᱮᱞᱮᱫ ᱛᱮ ᱱᱤᱛᱚᱜ ᱤᱧ ᱱᱮᱦᱚᱨ ᱟᱵᱚᱱ ᱠᱟᱱᱟ᱾ ᱛᱚ ᱛᱚ ᱜᱚᱢᱠᱮ ᱢᱟ ᱦᱮᱡ ᱥᱮᱴᱮᱨ ᱞᱟᱹᱜᱤᱫ ᱛᱮ ᱟᱢᱟᱜ ᱩᱯᱨᱩᱢ ᱮᱢ ᱩᱛᱟᱹᱨ ᱠᱟᱜ ᱢᱟ ᱞᱩᱛᱷᱤᱨᱟᱢ ᱴᱩᱰᱩ᱾ ᱱᱚᱣᱟ ᱟᱹᱛᱩ ᱨᱮᱱ ᱜᱮ ᱢᱟᱹᱡᱷᱤ, ᱫᱮᱞᱟ ᱞᱟᱦᱟ ᱥᱮᱫ ᱦᱤᱡᱩᱜ ᱢᱮ᱾ ᱛᱚ ᱜᱚᱢᱠᱮ ᱢᱟ ᱟᱭᱢᱟ ᱟᱭᱢᱟ ᱥᱟᱨᱦᱟᱣ ᱟᱢᱟᱜ ᱩᱯᱨᱩᱢ ᱮᱢ ᱠᱮᱫ ᱞᱟᱹᱜᱤᱫ ᱛᱮ᱾ ᱛᱚ ᱱᱤᱛᱚᱜ ᱤᱧ ᱱᱮᱦᱚᱨ ᱟᱵᱚᱱ ᱠᱟᱱᱟ, ᱦᱟᱱᱛᱮ ᱱᱟᱛᱮ ᱡᱮᱢᱚᱱ ᱟᱞᱚᱯᱮ ᱪᱟᱞᱟᱜ ᱛᱟᱵᱚᱱ ᱢᱟ, ᱡᱟᱦᱟᱸ ᱨᱮᱜᱮ ᱢᱮᱱᱟᱜ ᱯᱮ ᱚᱸᱰᱮ ᱠᱷᱚᱱ ᱜᱮ ᱫᱩᱲᱩᱵ ᱠᱟᱛᱮ ᱱᱤᱛᱚᱜ ᱟᱵᱚᱨᱮᱱ ᱜᱚᱢᱠᱮᱭᱟᱜ ᱠᱟᱛᱷᱟ ᱵᱚᱱ ᱟᱸᱡᱚᱢᱟ᱾ ᱟᱨ ᱚᱱᱟᱛᱮ ᱛᱤᱦᱤᱧ ᱡᱟᱦᱟᱸ ᱵᱚᱱ ᱡᱟᱣᱨᱟ ᱟᱠᱟᱱ ᱥᱮ ᱱᱚᱜᱼᱚᱭ ᱟᱵᱚ ᱞᱟᱦᱟᱨᱮ ᱢᱤᱫ ᱜᱚᱢᱠᱮᱭ ᱞᱟᱹᱭ ᱠᱮᱫ, ᱱᱚᱣᱟ 60 ᱟᱹᱛᱩ ᱥᱮ ᱱᱚᱣᱟ ᱫᱮᱵᱤᱛᱚᱞᱟ ᱵᱞᱚᱠ ᱨᱮ ᱛᱤᱦᱤᱧ ᱜᱮ ᱦᱟᱸᱜ ᱢᱟᱨᱟᱝ ᱯᱨᱳᱜᱨᱟᱢ ᱫᱚ᱾ ᱟᱨ ᱚᱱᱟ ᱥᱮᱫ ᱛᱮ ᱟᱵᱚ ᱟᱥᱟᱢ ᱯᱚᱱᱚᱛ ᱯᱨᱮᱥᱤᱰᱮᱱᱴ ᱢᱟᱱᱚᱛᱟᱱ ᱥᱳᱦᱟᱱ ᱦᱮᱢᱵᱨᱚᱢ ᱜᱚᱢᱠᱮ ᱥᱮᱴᱮᱨ ᱨᱮ ᱢᱮᱱᱟᱭᱟ᱾ ᱛᱚ ᱱᱤᱛᱚᱜ ᱤᱧ ᱜᱚᱢᱠᱮᱧ ᱱᱮᱦᱚᱨᱟᱭ ᱠᱟᱱᱟ, ᱫᱮᱞᱟ ᱜᱚᱢᱠᱮ ᱟᱢᱟᱜ ᱠᱟᱛᱷᱟ ᱫᱚᱦᱚᱭ ᱢᱟ᱾